ᱥᱳ ᱜᱟᱛᱮ ᱠᱚ, ᱯᱷᱟᱭᱱᱟᱞᱤ ᱥᱮᱨᱮᱧ ᱯᱮ ᱟᱸᱡᱚᱢ ᱠᱮᱫᱟ, ᱟᱹᱰᱤ ᱛᱮᱫ ᱨᱚᱢᱚᱡᱽ ᱠᱟᱱᱟ, ᱵᱟᱹᱲᱤᱭᱟᱹ ᱥᱮᱨᱮᱧ, ᱦᱚᱭ ᱦᱩᱰᱩᱨ ᱵᱤᱡᱽᱞᱤ ᱵᱚᱛᱚᱨ ᱛᱮ, ᱴᱷᱤᱠ ᱜᱮᱭᱟ᱾ ᱛᱚ ᱜᱟᱛᱮ ᱠᱚ, ᱮᱠ ᱠᱩᱲᱤ ᱜᱤᱫᱽᱨᱟᱹ ᱠᱮ ᱞᱤᱭᱮ ᱟᱹᱰᱤ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱛᱚ ᱱᱤᱭᱟᱹ ᱥᱮᱨᱮᱧ, ᱱᱤᱭᱟᱹ ᱞᱤᱨᱤᱠᱥ ᱡᱟᱦᱟᱸ ᱚᱞᱮᱫ ᱛᱟᱵᱚᱱᱟ, ᱩᱱᱤ ᱠᱟᱱ ᱛᱟᱭ ᱜᱳᱵᱤᱱᱫᱚ ᱢᱩᱨᱢᱩ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳᱭᱤᱱ ᱞᱮᱠᱟ ᱧᱮᱞ ᱧᱟᱢ ᱠᱟᱱᱟ, ᱩᱱᱤ ᱠᱟᱱ ᱛᱟᱵᱚᱱᱟᱭ ᱱᱤᱞᱢᱟ ᱢᱩᱨᱢᱩ᱾ ᱟᱨ ᱡᱟᱦᱟᱸᱭ ᱥᱮᱨᱮᱧ ᱠᱟᱫ ᱛᱟᱵᱚᱱᱟ, ᱩᱱᱤ ᱠᱟᱱ ᱛᱟᱵᱚᱱᱟ ᱱᱤᱞᱢᱟ ᱢᱩᱨᱢᱩ ᱜᱮ, ᱳᱠᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱭᱟᱱᱤ ᱵᱟᱱᱟᱢ ᱠᱟᱫ ᱛᱟᱵᱚᱱᱟ ᱥᱮᱨᱮᱧ ᱠᱮ ᱥᱟᱛ ᱥᱟᱛ, ᱩᱱᱤ ᱠᱟᱱ ᱛᱟᱵᱚᱱᱟᱭ ᱜᱳᱵᱤᱱᱫ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱠᱟᱫ ᱛᱟᱵᱚᱱᱟ, ᱩᱱᱤ ᱠᱟᱱ ᱟᱠᱤᱞ ᱢᱩᱨᱢᱩ᱾ ᱟᱨ ᱮᱰᱤᱴ ᱦᱚᱸ ᱟᱠᱤᱞ ᱢᱩᱨᱢᱩ ᱜᱮ ᱮᱰᱤᱴ ᱠᱟᱫ ᱛᱟᱵᱚᱱᱟ, ᱳᱠᱮ᱾ ᱥᱳ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱫᱚ ᱟᱯᱞᱳᱰ ᱪᱩᱠᱟᱹᱣᱱᱟ᱾ ᱦᱚᱸᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱯᱮ ᱧᱮᱞ ᱚᱠᱚᱭ ᱯᱮ ᱥᱮ ᱵᱟᱝ᱾ ᱜᱟᱛᱮ ᱠᱚ, ᱵᱷᱤᱰᱤᱭᱳ ᱢᱚᱡᱽ ᱯᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱧᱮᱞ ᱥᱮᱫ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾